ᱳᱰᱤᱥᱟ ᱯᱚᱱᱚᱛ ᱨᱮᱱᱟᱝ ᱥᱩᱱᱫᱚᱨᱜᱚᱲ ᱰᱤᱥᱴᱨᱤᱠᱴ ᱡᱟᱦᱟᱸ ᱦᱚᱠᱤ ᱠᱷᱮᱞ ᱞᱟᱹᱜᱤᱫ ᱯᱷᱮᱢᱚᱥᱟ, ᱤᱠᱷᱟᱹᱱ ᱯᱷᱩᱴᱵᱚᱞ ᱠᱷᱮᱞ ᱜᱮ ᱚᱱᱠᱟᱱᱟ, ᱚᱱᱟ ᱡᱟᱦᱟᱸ ᱨᱮᱜᱮ ᱦᱩᱭ ᱫᱟᱲᱮᱭᱟᱜ ᱛᱮ ᱞᱚᱦᱩᱬᱤᱯᱚᱰᱟ ᱵᱞᱚᱠ ᱨᱮᱱᱟᱝ ᱵᱚᱲᱚ ᱯᱩᱨᱩᱱᱟᱯᱟᱱᱤ ᱯᱚᱧᱪᱟᱭᱮᱛ ᱨᱮ ᱢᱤᱫ ᱟᱹᱛᱩ ᱠᱚᱯᱚᱱᱰᱚ, ᱚᱸᱰᱮ 22 ᱠᱷᱚᱱ 24 ᱱᱚᱵᱷᱮᱢᱵᱚᱨ ᱫᱷᱟᱹᱵᱤᱡ ᱦᱟᱭ ᱵᱷᱳᱞᱴᱮᱡᱽ ᱯᱷᱩᱴᱵᱚᱞ ᱴᱩᱨᱱᱟᱢᱮᱱᱴ ᱦᱩᱭᱩᱜᱼᱟ᱾ ᱨᱟᱩᱨᱠᱮᱞᱟ ᱠᱷᱚᱱ ᱢᱟ 50 ᱠᱤᱞᱳᱢᱤᱴᱟᱨ ᱜᱟᱱ ᱦᱩᱭᱩᱜᱼᱟ, ᱤᱠᱷᱟᱹᱱ ᱞᱚᱦᱩᱬᱤᱯᱚᱰᱟ ᱠᱷᱚᱱ ᱫᱚ 18 ᱠᱤᱞᱳᱢᱤᱴᱟᱨ ᱦᱩᱭᱩᱜᱼᱟ᱾ ᱚᱸᱰᱮ ᱫᱤᱱ ᱠᱟᱞᱚᱢᱤᱡ ᱪᱟᱢᱯᱤᱭᱟᱱ ᱫᱚ ᱵᱷᱟᱭ ᱮᱱᱰ ᱵᱷᱟᱭ ᱜᱩᱨᱩᱸᱰᱤᱭᱟᱹ᱾ ᱱᱚᱸᱰᱮ ᱦᱚᱸ 16ᱴᱤ ᱥᱩᱢᱩᱝ ᱴᱤᱢ, ᱯᱨᱟᱭᱤᱡᱽ ᱰᱷᱮᱨ ᱜᱮ ᱠᱷᱟᱹᱛᱤᱨ ᱮᱱᱴᱨᱤ ᱯᱷᱤ ᱫᱚ ᱱᱟᱦᱟᱜ 17,000 ᱴᱟᱠᱟ, ᱛᱚᱵᱮ ᱯᱨᱟᱭᱤᱡᱽ ᱦᱚᱸ ᱚᱱᱠᱟ ᱜᱮ 2 ᱞᱟᱠᱷ, 1,50,000, 50,000 ᱟᱨ 50,000 ᱴᱟᱠᱟ ᱥᱟᱶᱛᱮ ᱴᱨᱚᱯᱷᱤ ᱦᱚᱸ ᱢᱮᱱᱟᱜᱼᱟ᱾ ᱥᱟᱭᱠᱮᱞ ᱮᱢ ᱞᱟᱜᱟ ᱞᱮᱠᱷᱟᱱ ᱟᱹᱰᱤ ᱦᱚᱲᱟᱜ ᱞᱚᱥ ᱦᱩᱭᱩᱜᱼᱟ, ᱡᱮᱢᱚᱱ ᱥᱩᱱᱩᱢ ᱵᱟᱢ ᱫᱩᱞ ᱛᱮ ᱯᱮᱴᱨᱳᱞ ᱯᱟᱢᱯ ᱢᱟᱹᱞᱤᱠᱟᱜ, ᱚᱸᱰᱮ ᱤᱧᱡᱤᱱ ᱟᱨ ᱞᱟᱭᱤᱴ ᱵᱟᱭ ᱛᱟᱦᱮᱱ ᱛᱮ ᱜᱮᱨᱮᱡᱽ ᱢᱟᱹᱞᱤᱠᱟᱜ ᱟᱨ ᱤᱱᱥᱩᱨᱮᱱᱥ ᱮᱡᱮᱱᱴᱟᱜ ᱦᱚᱸ, ᱥᱟᱶᱛᱮ ᱞᱮᱛᱟᱲ ᱜᱮ ᱯᱷᱤᱴ ᱮᱢ ᱛᱟᱦᱮᱱ ᱛᱮ ᱰᱟᱠᱛᱚᱨ ᱮᱢᱟᱱ ᱠᱚᱣᱟᱜ᱾ ᱤᱠᱷᱟᱹᱱ ᱱᱚᱣᱟ ᱡᱚᱛᱚ ᱞᱚᱥ ᱨᱮᱱᱟᱝ ᱞᱟᱵᱷ ᱫᱚ ᱩᱱᱤ ᱤᱫᱤ ᱫᱟᱲᱮᱭᱟᱜᱼᱟᱭ ᱡᱟᱦᱟᱸᱭ ᱥᱟᱭᱠᱮᱞᱮ ᱞᱟᱜᱟᱭ᱾ ᱚᱱᱟ ᱠᱚ ᱩᱭᱦᱟᱹᱨ ᱛᱮ ᱱᱚᱰᱮ ᱢᱮᱱ ᱚᱯᱷ the tournament ᱦᱤᱥᱟᱹᱵ ᱛᱮ ᱥᱟᱭᱠᱮᱞ ᱧᱟᱢᱚᱜᱼᱟ᱾ ᱢᱟ ᱛᱚᱵᱮ ᱥᱮᱞᱮᱫᱚᱜ ᱞᱟᱹᱜᱤᱫ ᱠᱚᱱᱴᱟᱠᱴ ᱢᱟ ᱵᱤᱠᱨᱚᱢ ᱵᱟᱹᱵᱩ ᱴᱷᱮᱱ 7008644652 ᱱᱚᱢᱵᱚᱨ ᱨᱮ᱾